ᱵᱟᱝ ᱨᱟᱹᱯᱩᱫᱚᱜᱼᱟ ᱠᱤ? ᱧᱮᱞᱮ ᱯᱮ ᱱᱟᱜ᱾ ᱪᱚᱞᱚ, ᱪᱚᱞᱚ᱾ ᱴᱟᱱ, ᱴᱟᱱ, ᱟᱱᱴᱤ ᱠᱚ ᱴᱟᱱ᱾ ᱛᱚ ᱡᱟᱦᱮᱨ ᱢᱟ ᱫᱮᱠᱷᱟ ᱠᱮᱫ ᱯᱮ, ᱱᱤᱛᱚᱜ ᱠᱟᱹᱴᱤᱡ ᱪᱩᱞᱩᱝ ᱥᱮᱱ ᱦᱩᱭᱩᱜ ᱠᱟᱱᱟ ᱟᱞᱮᱭᱟᱜ ᱵᱟᱸᱫᱽ ᱧᱮᱞ᱾ ᱟᱨ ᱟᱹᱞᱤᱧ ᱦᱚᱸ ᱵᱟᱹᱞᱤᱧ ᱵᱟᱰᱟᱭ ᱞᱤᱧ ᱚᱠᱟ ᱥᱮᱱ ᱢᱮᱱᱟᱜᱼᱟ, ᱱᱚᱱᱛᱮ ᱨᱮᱜᱮ᱾ ᱢᱟᱲᱟᱝ ᱦᱚᱸ ᱱᱚᱝᱠᱟ ᱜᱤᱫᱽᱨᱟᱹ ᱡᱚᱠᱷᱟ ᱱᱚᱝᱠᱟ ᱢᱤᱫᱴᱤᱡ, ᱪᱮᱫᱟᱜ ᱪᱚᱝ ᱱᱚᱰᱮ ᱫᱚᱦᱚᱭ ᱜᱮᱭᱟ ᱠᱚ᱾ ᱪᱮᱫ ᱢᱟᱥᱮ? ᱱᱚᱜᱼᱚ ᱱᱟ ᱵᱟ ᱪᱮᱫ ᱞᱟᱹᱭ ᱜᱮᱭᱟ ᱠᱚ? ᱱᱚᱜᱼᱚ ᱱᱟ᱾ ᱰᱤᱭᱟᱹ, ᱦᱳᱭ᱾ ᱱᱚᱜᱼᱚ ᱱᱟ᱾ ᱪᱮᱫ ᱞᱟᱹᱭ ᱜᱮᱭᱟ ᱠᱚ? ᱪᱮᱫᱟᱜ ᱪᱚᱝ ᱜᱷᱮᱨᱟ ᱜᱮᱭᱟ ᱠᱚ ᱰᱤᱭᱟᱹ ᱞᱟᱹᱜᱤᱫ᱾ ᱦᱚᱲ ᱛᱮ ᱯᱟᱨᱚᱢ ᱫᱟᱲᱮᱭᱟᱜᱼᱟ ᱠᱚ᱾ ᱦᱮᱸ᱾ ᱡᱮᱢᱛᱤ ᱰᱟᱹᱝᱨᱤ ᱠᱤ ᱢᱮᱨᱚᱢ, ᱟᱫᱚ ᱱᱚᱰᱮ ᱪᱟᱥᱮᱫᱼᱟ ᱠᱚ ᱥᱮ᱾ ᱚ ᱦᱚᱸ᱾ ᱵᱟᱠᱚ ᱯᱟᱨᱚᱢ ᱫᱟᱲᱮᱭᱟᱜᱼᱟ᱾ ᱟᱪᱪᱷᱟ, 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 ᱱᱚᱝᱠᱟ᱾ ᱱᱤᱛᱚᱜ ᱪᱟᱞᱟᱜ ᱠᱟᱱᱟᱞᱮ ᱠᱟᱹᱴᱤᱡ ᱪᱩᱞᱩᱝ ᱵᱟᱹᱫᱽ ᱥᱮᱱ, ᱵᱟᱹᱫᱽ ᱧᱮᱧᱮᱞ ᱪᱟᱞᱟᱜ ᱠᱟᱱᱟᱞᱮ᱾ ᱟᱹᱰᱤ ᱜᱟᱱ ᱢᱟ ᱵᱟᱹᱫᱽ ᱢᱮᱱᱟᱜᱼᱟ ᱟᱨ ᱟᱞᱜᱟ ᱟᱞᱜᱟ ᱡᱟᱭᱜᱟ ᱨᱮ ᱢᱮᱱᱟᱜᱼᱟ᱾ ᱢᱤᱫᱴᱤᱡ ᱢᱮᱱᱟᱜᱼᱟ ᱵᱟᱹᱞᱤ ᱵᱟᱹᱫᱽ ᱛᱟᱞᱮ ᱱᱚᱰᱮ ᱥᱩᱨ ᱨᱮ᱾ ᱦᱚᱸ, ᱦᱚᱸ᱾ ᱫᱷᱚᱨᱚᱱ᱾ ᱟᱪᱪᱷᱟ, ᱪᱚᱞᱚ᱾ ᱛᱚ ᱚᱱᱟᱜᱮ ᱧᱮᱧᱮᱞ ᱪᱟᱞᱟᱜ ᱠᱟᱱᱟᱞᱮ, ᱠᱟᱹᱴᱤᱡ ᱪᱩᱞᱩᱝ ᱚᱱᱟ ᱵᱟᱹᱫᱽ ᱧᱮᱧᱮᱞ ᱵᱷᱟᱹᱵᱤ ᱠᱟᱜ ᱞᱮ᱾ ᱟᱨ ᱱᱩᱭ ᱦᱚᱸ ᱥᱣᱟᱠᱤ ᱛᱤᱥ ᱦᱚᱸ ᱵᱟᱭ ᱧᱮᱞ ᱟᱠᱟᱫ, ᱛᱚ ᱵᱟᱵᱟ ᱢᱮᱛᱟ ᱠᱮᱫᱮᱭᱟᱞᱮ ᱥᱯᱮᱥᱟᱞᱤ ᱡᱮ ᱵᱟ ᱢᱤᱫ ᱡᱚᱠᱷᱟ ᱪᱚᱞᱚ ᱵᱟᱹᱫᱽ ᱧᱮᱧᱮᱞ᱾ ᱟᱨ ᱤᱧ ᱦᱚᱸ ᱜᱤᱫᱽᱨᱟᱹ ᱨᱮ ᱡᱟᱦᱟᱸ ᱧᱮᱞ ᱞᱤᱧ, ᱵᱟᱦᱟ ᱨᱮᱢᱟ, ᱢᱟᱱᱮ ᱵᱟᱦᱟ ᱨᱮ ᱛᱟᱦᱮᱸ ᱛᱩᱞᱩᱡ ᱛᱩᱞᱩᱡ ᱛᱮ ᱵᱟᱝ ᱪᱟ, ᱩᱱᱤ ᱫᱮᱡ ᱜᱮ ᱵᱟᱭ ᱫᱟᱲᱮᱭᱟᱜ ᱠᱟᱱᱟ, ᱩᱱᱤ᱾ ᱫᱩᱨ, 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 ᱫᱩᱨ᱾ ᱱᱩᱭ ᱢᱟ ᱫᱮᱡ ᱮᱱᱟᱭ, ᱤᱧ ᱫᱚ ᱪᱤᱠᱟᱹᱛᱮ ᱫᱮᱡ ᱮᱱᱟ? ᱵᱟᱝ ᱨᱟᱹᱯᱩᱫᱚᱜᱼᱟ ᱠᱤ? ᱧᱮᱞᱮ ᱯᱮ ᱱᱟᱜ᱾ ᱪᱚᱞᱚ, ᱪᱚᱞᱚ᱾ ᱴᱟᱱ, ᱴᱟᱱ, ᱟᱱᱴᱤ ᱠᱚ ᱴᱟᱱ᱾ ᱱᱮ᱾ ᱟᱹᱪᱩᱨ ᱢᱮ᱾ ᱵᱟᱹᱭ ᱵᱟᱹᱭ ᱛᱮ, ᱡᱟᱹᱥᱛᱤ ᱟᱞᱚᱢ ᱦᱤᱨᱳᱜᱤᱨᱤ ᱫᱮᱠᱷᱟᱭᱟ᱾ ᱚᱱᱟ ᱫᱚ ᱪᱮᱫ ᱞᱟᱹᱭ ᱜᱮᱭᱟ ᱠᱚ ᱢᱟᱱᱮ? ᱚᱱᱟ ᱢᱚᱱᱫᱤᱨ ᱱᱟ, ᱢᱟᱱᱮ ᱥᱢᱚᱥᱟᱱ ᱨᱮᱱᱟᱜ ᱚᱱᱟ ᱥᱢᱨᱩᱛᱤ ᱵᱮᱱᱟᱣ ᱟᱠᱟᱫ ᱠᱚ᱾ ᱟᱪᱪᱷᱟ, ᱟᱪᱪᱷᱟ᱾ ᱚ, ᱚᱱᱟᱜᱮ ᱱᱤᱛᱚᱜ ᱵᱷᱟᱹᱵᱤ ᱠᱮᱜᱼᱟ ᱞᱮ, ᱛᱚ ᱠᱟᱹᱴᱤᱡ ᱪᱩᱞᱩᱝ ᱪᱟᱞᱟᱜ ᱟᱞᱮ᱾ ᱵᱟᱵᱟ ᱦᱚᱸ ᱱᱚᱛᱮ ᱜᱮ ᱦᱮᱡ ᱞᱮᱱᱟ ᱞᱮ ᱚᱱᱟ ᱡᱟᱦᱮᱨ ᱥᱮᱱ ᱨᱮ, ᱟᱨ ᱡᱟᱦᱮᱨ ᱥᱮᱱ ᱥᱩᱨ ᱥᱩᱨ ᱨᱮᱜᱮ ᱢᱮᱱᱟᱜᱼᱟ, ᱢᱟᱱᱮ ᱡᱟᱦᱮᱨ ᱯᱟᱠᱷᱟ ᱯᱟᱠᱷᱤ ᱨᱮᱜᱮ ᱢᱮᱱᱟᱜᱼᱟ᱾ ᱛᱚ ᱵᱟᱵᱟ ᱜᱮ ᱞᱟᱹᱭ ᱠᱮᱜᱼᱟ, ᱦᱚᱸ, ᱵᱟᱹᱫᱽ ᱫᱚ ᱟᱹᱰᱤ ᱜᱟᱱ, ᱚᱱᱟᱜᱮ ᱞᱟᱹᱭ ᱠᱮᱜᱼᱟᱹᱧ, ᱵᱟᱹᱫᱽ ᱫᱚ ᱟᱹᱰᱤ ᱜᱟᱱ ᱡᱟᱭᱜᱟ ᱨᱮᱜᱮ ᱢᱮᱱᱟᱜᱼᱟ, ᱟᱫᱚ ᱟᱞᱜᱟ ᱟᱞᱜᱟ ᱡᱟᱭᱜᱟ ᱨᱮ ᱢᱮᱱᱟᱜᱼᱟ᱾ ᱟᱨ ᱛᱮᱦᱮᱧ ᱢᱟ ᱯᱞᱟᱱ ᱛᱟᱦᱮᱸ ᱞᱮᱱᱟ, ᱠᱤᱱᱛᱩ ᱵᱟᱵᱟ ᱫᱚ ᱞᱟᱹᱭ, ᱟᱞᱮ ᱦᱚᱸ ᱢᱟᱱᱟ ᱠᱮᱜᱼᱟ ᱞᱮ ᱡᱮ ᱛᱮᱦᱮᱧ ᱫᱚ ᱵᱟᱵᱚᱱ ᱥᱮᱱᱚᱜᱼᱟ, ᱜᱟᱯᱟ ᱥᱮᱱᱚᱜ ᱟᱞᱮ ᱥᱮᱛᱟᱜ ᱨᱮᱜᱮ ᱵᱷᱟᱹᱵᱤ ᱠᱟᱜᱼᱟ ᱞᱮ, ᱡᱩᱫᱤ ᱜᱟᱯᱟ ᱴᱷᱤᱠ ᱴᱷᱟᱠ, ᱢᱟᱱᱮ ᱢᱳᱥᱚᱢ ᱴᱷᱤᱠ ᱛᱟᱦᱮᱱᱟ, ᱛᱟᱦᱚᱞᱮ ᱫᱚ ᱜᱟᱯᱟ ᱫᱚ ᱱᱟᱦᱟᱜ ᱰᱮᱯᱷᱤᱱᱮᱴᱞᱤ ᱪᱟᱞᱟᱜ ᱟᱞᱮ᱾ ᱵᱟᱵᱟ ᱦᱚᱸ ᱞᱟᱹᱭ ᱠᱮᱜᱼᱟ, "ᱪᱚᱞᱚ ᱫᱮᱠᱷᱟ ᱟᱹᱜᱩ ᱠᱟᱯᱮᱧ᱾" ᱢᱟᱱᱮ ᱱᱩᱭ ᱱᱟᱦᱟᱜ ᱫᱮᱠᱷᱟ, ᱥᱚᱦᱟᱜᱤ ᱫᱮᱠᱷᱟᱭᱟ᱾ ᱮᱠᱪᱩᱭᱮᱞᱤ ᱩᱱᱤ ᱢᱤᱫ ᱡᱟᱭᱜᱟ ᱦᱚᱸ ᱵᱟᱭ ᱵᱟᱰᱟᱭᱟ᱾ ᱢᱟᱱᱮ ᱵᱟᱹᱫᱽ ᱦᱚᱸ ᱢᱟᱱᱮ ᱪᱟᱥ ᱠᱚ ᱵᱟᱹᱜᱤ ᱠᱮᱜᱼᱟ ᱞᱮ, ᱵᱟᱦᱨᱮ ᱵᱟᱦᱨᱮ ᱛᱟᱦᱮᱱ ᱠᱟᱱᱟᱞᱮ, ᱚᱱᱟ ᱠᱷᱟᱹᱛᱤᱨ ᱛᱮ ᱪᱟᱥ ᱠᱚ ᱵᱟᱹᱜᱤ ᱞᱮᱜᱼᱟ ᱞᱮ᱾ ᱛᱚ ᱱᱤᱛᱚᱜ ᱫᱤᱱ ᱠᱟᱹᱴᱤᱡ ᱪᱩᱞᱩᱝ ᱵᱷᱟᱹᱵᱤ ᱠᱮᱜᱼᱟ ᱞᱮ ᱡᱮ ᱢᱤᱫ ᱡᱚᱠᱷᱟ ᱥᱮᱱᱚᱜ ᱟᱞᱮ ᱫᱟᱬᱟᱱ, ᱫᱟᱬᱟᱱ ᱫᱚ ᱵᱟᱝᱟ, ᱧᱮᱞ ᱠᱟᱜᱼᱟ ᱞᱮ, ᱵᱟᱲᱟᱭ ᱫᱚᱨᱠᱟᱨ ᱡᱮ ᱤᱧ ᱦᱚᱸ ᱜᱤᱫᱽᱨᱟᱹ ᱨᱮ ᱡᱟᱦᱟᱸ ᱧᱮᱞ ᱞᱤᱧ ᱟᱨ ᱢᱟ ᱵᱟᱝ ᱧᱮᱞ ᱟᱠᱟᱫᱟᱹᱧ, ᱩᱭᱦᱟᱹᱨ ᱫᱚ ᱩᱭᱦᱟᱹᱨ ᱫᱟᱲᱮᱭᱟᱜ ᱟᱹᱧ ᱱᱚᱛᱮ ᱨᱮ ᱢᱤᱫᱴᱤᱡ ᱵᱟᱹᱫᱽ ᱢᱮᱱᱟᱜᱼᱟ, ᱠᱤᱱᱛᱩ ᱟᱫᱚ ᱵᱟᱝ ᱴᱷᱤᱠᱟᱹᱭ ᱜᱤᱧ᱾ ᱦᱳᱭ, ᱡᱩᱫᱤ ᱯᱟᱴᱟ ᱠᱚᱫᱚ ᱡᱷᱚᱛᱚ ᱴᱷᱤᱠ ᱴᱷᱟᱠ ᱜᱮ ᱢᱮᱱᱟᱜᱼᱟ, ᱠᱤᱱᱛᱩ ᱚᱱᱟ ᱛᱟᱦᱮᱸ ᱞᱮᱠᱷᱟᱱ ᱢᱟ ᱵᱟᱝ ᱦᱩᱭᱩᱜᱼᱟ᱾ ᱢᱟᱱᱮ ᱚᱠᱟ ᱵᱟᱹᱫᱽ ᱢᱮᱫ ᱨᱮ ᱛᱚ ᱛᱟᱦᱮᱸ ᱫᱚᱨᱠᱟᱨ ᱥᱮ ᱡᱮ ᱱᱚᱣᱟ ᱵᱟᱹᱫᱽ ᱛᱟᱞᱮ, ᱵᱟᱠᱷᱟᱱ ᱯᱟᱴᱟ ᱨᱮ ᱛᱟᱦᱮᱸ ᱞᱮᱠᱷᱟᱱ ᱪᱟᱞᱟᱣ ᱠᱟᱛᱮ ᱧᱮᱞ ᱞᱮᱠᱷᱟᱱ ᱦᱤᱥᱟᱹᱵ ᱜᱮ ᱵᱟᱹᱪᱩᱜ᱾ ᱛᱚ ᱚᱱᱟᱜᱮ ᱪᱚᱞᱚ, ᱟᱨ ᱱᱩᱭ ᱢᱟᱹᱱᱤ ᱦᱚᱸ ᱦᱮᱡ ᱟᱠᱟᱱᱟ ᱟᱞᱮ ᱥᱟᱶ ᱛᱮᱜᱮ᱾ ᱛᱚ ᱠᱟᱹᱴᱤᱡ ᱠᱟᱹᱴᱤᱡ ᱧᱮᱞ ᱛᱚᱨᱟᱭᱟᱞᱮ ᱱᱟᱦᱟᱜ᱾ ᱟᱨ ᱱᱚᱛᱮ ᱨᱮ ᱪᱟᱥ ᱟᱠᱟᱫ ᱠᱚ, ᱱᱚᱣᱟ ᱵᱟ ᱪᱮᱫ ᱪᱟᱥ ᱞᱟᱹᱭ ᱜᱮᱭᱟ ᱠᱚ? ᱪᱟᱭᱪᱩᱢ᱾ ᱱᱚᱣᱟ ᱫᱚ ᱥᱟᱱᱛᱟᱲ ᱛᱮ ᱥᱮ ᱫᱤᱠᱩ ᱛᱮ? ᱫᱤᱠᱩ ᱛᱮ᱾ ᱚᱠᱚᱭ ᱠᱚᱯᱮ ᱩᱲᱤᱭᱟ ᱵᱟᱲᱟᱭ ᱜᱮᱭᱟ ᱯᱮ, ᱪᱟᱭᱪᱩᱢ ᱪᱟᱥ ᱞᱟᱹᱭ ᱜᱮᱭᱟ ᱠᱚ᱾ ᱛᱚ ᱪᱟᱭᱪᱩᱢ ᱪᱮᱫ ᱪᱟᱣᱞᱮ ᱧᱩᱛᱩᱢ? ᱵᱟᱝᱟ᱾ ᱦᱩᱲᱩ ᱧᱩᱛᱩᱢ? ᱦᱩᱲᱩ, ᱦᱩᱲᱩ᱾ ᱱᱚᱜᱼᱚᱭ ᱢᱤᱫᱴᱮᱱ, ᱱᱚᱣᱟ ᱵᱟᱹᱫᱽ, ᱛᱟᱨᱯᱚᱨᱮ ᱢᱤᱫᱴᱮᱱ, ᱮᱠ, ᱫᱩᱭ, ᱪᱟᱨ᱾ ᱚᱱᱮ ᱡᱮ ᱠᱚᱬ ᱡᱷᱟᱹᱱᱴᱤ, ᱦᱮᱸ᱾ ᱚᱱᱟ ᱠᱚᱬ ᱡᱷᱟᱹᱱᱴᱤ ᱥᱟᱢᱱᱟ᱾ ᱟᱪᱪᱷᱟ, ᱟᱪᱪᱷᱟ᱾ ᱱᱚᱣᱟ ᱵᱟᱹᱫᱽ, ᱚᱱᱟ ᱵᱟᱹᱫᱽ, ᱦᱟᱱᱟ ᱵᱟᱹᱫᱽ᱾ ᱦᱮᱸ᱾ ᱚᱱᱟ ᱢᱤᱫᱴᱤᱡ ᱦᱩᱰᱤᱧᱟᱜ ᱢᱤᱫᱴᱤᱡ ᱢᱮᱱᱟᱜᱼᱟ᱾ ᱚ, ᱱᱚᱣᱟᱴᱟᱜ? ᱱᱚᱣᱟ ᱫᱚ ᱵᱟᱝᱟ, ᱟᱵᱚᱣᱟᱜ ᱫᱚ ᱵᱟᱝᱟ᱾ ᱯᱷᱟᱥᱴ, ᱥᱮᱠᱮᱱᱰ, ᱛᱷᱟᱨᱰ᱾ ᱛᱷᱟᱨᱰ ᱱᱚᱢᱵᱚᱨ᱾ ᱛᱷᱟᱨᱰ ᱱᱚᱢᱵᱚᱨ᱾ ᱟᱪᱪᱷᱟ, ᱟᱪᱪᱷᱟ᱾ ᱚᱱᱟ ᱫᱚ ᱯᱚᱴᱟ ᱢᱮᱱᱟᱜᱼᱟ, ᱚᱱᱟ ᱫᱚ ᱯᱚᱴᱟ ᱵᱟᱹᱪᱩᱜᱼᱟ, ᱚᱱᱠᱟ ᱜᱮ ᱧᱩᱛᱩᱢ ᱟᱠᱟᱱᱟ᱾ ᱚ ᱦᱚᱸ᱾ ᱚᱱᱟ ᱫᱚ ᱦᱳᱭ, ᱦᱳᱭ᱾ ᱚᱠᱚᱭ ᱠᱚ ᱪᱟᱥ ᱟᱠᱟᱫ ᱠᱚ ᱚᱱᱟ ᱫᱚ? ᱵᱷᱟᱜᱽ᱾ ᱱᱚᱣᱟ ᱢᱤᱫᱴᱟᱝ? ᱦᱳᱭ, ᱦᱳᱭ, ᱱᱚᱜᱼᱚ ᱱᱟ ᱢᱤᱫᱴᱟᱝ, ᱱᱚᱜᱼᱚ ᱱᱟ ᱢᱤᱫᱴᱟᱝ ᱛᱟᱞᱮ᱾ ᱤᱧ ᱢᱟ ᱦᱤᱲᱤᱧ ᱩᱛᱟᱹᱨ ᱟᱠᱟᱫ ᱤᱧ᱾ ᱚ, ᱱᱚᱣᱟᱴᱟᱜ? ᱤᱧ ᱠᱷᱟᱹᱞᱤ ᱵᱟᱹᱞᱤ ᱵᱟᱹᱫᱽ ᱜᱮ ᱵᱟᱰᱟᱭ ᱜᱤᱧ᱾ ᱚ, ᱱᱚᱣᱟ ᱟᱨ? ᱱᱚᱣᱟ ᱢᱤᱫᱴᱟᱝ, ᱦᱟᱱᱟ ᱢᱤᱫᱴᱟᱝ, ᱟᱨ ᱢᱤᱫᱴᱟᱝ ᱦᱟᱱᱛᱮ ᱨᱮ᱾ ᱛᱟᱦᱞᱮ ᱵᱟᱹᱫᱽ, ᱚᱱᱟ ᱵᱟᱹᱫᱽ ᱛᱟᱞᱮ᱾ ᱟᱨ ᱢᱤᱫᱴᱟᱝ᱾ ᱪᱚᱞᱚ, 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 ᱪᱚᱞᱚ᱾ ᱦᱳᱭ, ᱱᱚᱣᱟ ᱢᱤᱫᱴᱤᱡ ᱵᱟᱹᱫᱽ᱾ ᱱᱚᱜᱼᱚ ᱱᱟ᱾ ᱱᱚᱣᱟᱴᱟᱜ? ᱱᱚᱜᱼᱚ ᱱᱟ, ᱱᱚᱜᱼᱚ ᱱᱟ᱾ ᱚ ᱦᱚᱸ᱾ ᱱᱚᱣᱟ ᱫᱚ ᱯᱮ ᱠᱷᱩᱱᱴ᱾ ᱵᱟᱵᱟ, ᱱᱚᱣᱟ ᱫᱚ ᱰᱚᱠᱩᱢᱮᱱᱴ ᱨᱮ, ᱰᱚᱠᱩᱢᱮᱱᱴ ᱦᱤᱥᱟᱹᱵ ᱛᱮᱜᱮ᱾ ᱟᱪᱪᱷᱟ, ᱟᱪᱪᱷᱟ᱾ ᱮᱭ ᱡᱮ ᱱᱚᱰᱮ ᱠᱷᱚᱱ ᱡᱮ ᱜᱟᱰᱟ ᱪᱟᱞᱟᱣ ᱠᱟᱱᱟ, ᱱᱚᱰᱮ ᱠᱷᱚᱱ ᱱᱚᱰᱮ ᱫᱷᱟᱹᱵᱤᱡ᱾ ᱫᱤᱱ ᱢᱟ ᱵᱟᱞᱮ ᱪᱟᱥᱮᱜᱼᱟ ᱞᱮ, ᱮᱠᱪᱩᱭᱮᱞᱤ ᱵᱟᱦᱨᱮ ᱛᱟᱦᱮᱱ ᱠᱟᱱᱟᱞᱮ, ᱟᱨ ᱵᱟᱵᱟ ᱦᱚᱸ ᱵᱚᱭᱚᱥ ᱤᱫᱤᱭᱮᱱᱟ, ᱛᱚ ᱟᱭᱳ ᱜᱮ ᱡᱟᱦᱟᱸ ᱪᱟᱥᱮᱫ ᱛᱟᱦᱮᱱᱟᱭ, ᱵᱷᱟᱜᱽ ᱮᱢᱮᱜᱼᱟ ᱞᱮ, ᱵᱟᱹᱫᱽ ᱛᱮᱫ ᱛᱟᱦᱮᱸ ᱠᱚᱜ ᱢᱟ, ᱵᱟᱠᱷᱟᱱ ᱟᱞᱮ ᱦᱚᱸ ᱵᱟᱞᱮ ᱵᱟᱲᱟᱭ ᱧᱟᱢᱟ ᱞᱮ ᱡᱮ ᱵᱟᱹᱫᱽ ᱢᱮᱱᱟᱜᱼᱟ᱾ ᱟᱨ ᱢᱤᱫᱴᱤᱡ ᱚᱠᱟ ᱢᱮᱱᱟᱜᱼᱟ, ᱱᱤᱛᱚᱜ ᱱᱟᱦᱟᱜ ᱪᱟᱞᱟᱜ ᱠᱟᱱᱟᱞᱮ, ᱚᱱᱟ ᱫᱚ ᱫᱚᱦᱚᱲ ᱵᱟᱹᱫᱽ ᱨᱮ ᱞᱟᱹᱭ ᱜᱮᱭᱟ ᱠᱚ, ᱚᱱᱟ ᱵᱤᱨ ᱫᱷᱟᱨᱮ, ᱚᱱᱮ ᱡᱮ ᱵᱤᱨ ᱧᱮᱞ ᱫᱟᱲᱮᱭᱟᱜ ᱠᱟᱱᱟ ᱯᱮ ᱚᱱᱛᱮ ᱨᱮ, ᱚᱠᱟ ᱨᱮ ᱡᱮ ᱟᱹᱞᱤᱧ ᱵᱷᱤᱰᱤᱭᱳ ᱯᱷᱤᱰᱤᱭᱳ ᱠᱚ ᱥᱩᱴ ᱜᱮᱭᱟᱞᱤᱧ, ᱚᱱᱟ ᱫᱷᱟᱨᱮ ᱨᱮᱜᱮ ᱢᱮᱱᱟᱜᱼᱟ᱾ ᱚᱱᱟ ᱫᱚ ᱨᱤᱥᱮᱱᱴᱞᱤ ᱜᱮ ᱠᱤᱨᱤᱧ ᱟᱠᱟᱫ ᱞᱮ, ᱵᱚᱞᱛᱮ 10 ᱵᱚᱨᱥᱚ ᱵᱷᱤᱛᱤᱨ ᱨᱮᱜᱮ᱾ ᱡᱮ ᱱᱚᱣᱟ ᱢᱤᱫᱴᱤᱡ ᱪᱮᱫ ᱦᱟᱹᱱᱤ ᱢᱟᱹᱱᱤ ᱧᱮᱞ ᱠᱮᱜᱼᱟᱭ᱾ ᱚ ᱦᱚ ᱦᱚ᱾ ᱦᱳᱭ, ᱦᱟᱹᱠᱩ ᱪᱟᱥ᱾ ᱢᱟᱲᱟᱝ ᱱᱚᱣᱟ ᱠᱚᱨᱮ ᱟᱹᱰᱤ ᱜᱟᱱ ᱦᱟᱹᱠᱩ ᱥᱟᱵᱮᱫ ᱛᱟᱦᱮᱱᱟ᱾ ᱢᱟᱱᱮ ᱵᱟᱵᱟ ᱛᱟᱠᱚ ᱞᱟᱹᱭ ᱜᱮᱭᱟ, ᱞᱟᱹᱭ ᱠᱚ ᱦᱤᱥᱟᱹᱵ ᱨᱮ, ᱟᱠᱚ ᱡᱮᱛᱮᱵᱮᱞᱮ ᱟᱞᱮ ᱞᱮᱠᱟ ᱤᱭᱚᱝ ᱛᱟᱦᱮᱸ ᱞᱮᱱᱟ ᱠᱚ, ᱡᱮᱛᱮᱵᱮᱞᱮ ᱚᱱᱟ ᱱᱚᱜᱼᱚᱭ ᱡᱮ ᱠᱷᱟᱞᱚ ᱫᱮᱠᱷᱟ ᱠᱮᱫ ᱯᱮᱭᱟᱞᱤᱧ ᱜᱟᱹᱰᱭᱟᱹ ᱥᱮᱡ, ᱦᱩᱰᱤᱧ ᱥᱮᱡ, ᱚᱱᱟᱨᱮ ᱯᱩᱨᱟᱹ ᱤᱱᱟᱹ ᱦᱟᱹᱠᱩ ᱛᱟᱦᱮᱱ ᱠᱟᱱ ᱛᱟᱦᱮᱱᱟ ᱠᱚ᱾ ᱢᱟᱱᱮ ᱟᱠᱚ ᱜᱮ ᱵᱟᱲᱟᱭ ᱜᱮᱭᱟ ᱠᱚ, ᱢᱟᱱᱮ ᱞᱟᱹᱭ ᱜᱮᱭᱟ ᱠᱚ ᱯᱩᱨᱟᱹ ᱜᱚᱦᱟ ᱱᱚᱝᱠᱟ ᱚᱣᱟᱨ ᱟᱹᱜᱩ ᱞᱮᱠᱷᱟᱱ ᱜᱮ ᱦᱟᱹᱠᱩ᱾ ᱯᱷᱟᱭᱱᱟᱞᱤ ᱟᱨ ᱢᱤᱫᱴᱮᱱ ᱡᱟᱭᱜᱟ ᱥᱮᱴᱮᱨ ᱟᱠᱟᱱᱟᱞᱮ᱾ ᱪᱮᱫ ᱵᱟ? ᱦᱳᱭ, ᱵᱚᱥ᱾ ᱵᱟᱵᱟ᱾ ᱱᱚᱣᱟ ᱫᱚ ᱥᱮᱬᱟ ᱜᱮᱭᱟ᱾ ᱱᱚᱜᱼᱚ ᱱᱟ, ᱱᱚᱣᱟ ᱫᱚ 8 ᱜᱷᱚᱱᱴᱟ ᱫᱚ? ᱦᱳᱭ, ᱱᱚᱸᱰᱮ ᱠᱷᱚᱱ ᱯᱩᱨᱟᱹ ᱥᱮᱬᱟ ᱜᱮᱭᱟ᱾ ᱮᱠᱪᱩᱭᱮᱞᱤ ᱨᱮᱠᱚᱨᱰ 8 ᱜᱷᱚᱱᱴᱟ, ᱠᱤᱱᱛᱩ ᱥᱚᱨᱡᱚᱱ ᱫᱚ ᱚ, ᱵᱩᱡᱷᱟᱹᱣ ᱠᱟᱱᱟ᱾ ᱱᱚᱣᱟ ᱫᱚ ᱚᱠᱚᱭ ᱪᱟᱥ ᱟᱠᱟᱫᱟᱭ? ᱩᱱᱤ ᱜᱮ, ᱨᱟᱡᱮᱱ᱾ ᱚ ᱦᱚᱸ, ᱯᱷᱟᱭᱱᱟᱞᱤ ᱧᱮᱞ ᱠᱮᱜᱼᱟ ᱞᱮ ᱠᱟᱹᱴᱤᱡ ᱪᱩᱞᱩᱝ ᱵᱟᱹᱫᱽ ᱠᱚ᱾ ᱟᱹᱰᱤ ᱫᱤᱱ ᱠᱷᱚᱱ ᱵᱟᱹᱫᱽ ᱦᱚᱸ ᱵᱟᱞᱮ ᱦᱮᱡ ᱟᱠᱟᱱᱟᱞᱮ, ᱵᱟᱹᱫᱽ ᱫᱟᱬᱟᱱ᱾ ᱫᱟᱬᱟᱱ ᱫᱚ ᱵᱟᱝᱟ, ᱮᱠᱪᱩᱭᱮᱞᱤ ᱪᱟᱥᱵᱟᱥ ᱠᱚ ᱵᱟᱹᱪᱩᱜ ᱠᱷᱟᱹᱛᱤᱨ ᱛᱮᱜᱮ ᱵᱚᱱᱫ ᱵᱟᱲᱟ ᱟᱠᱟᱱᱟᱞᱮ᱾ ᱯᱷᱟᱭᱱᱟᱞᱤ ᱱᱤᱛᱚᱜ ᱦᱚᱸ ᱡᱚᱛᱚ ᱦᱚᱲ ᱨᱩᱣᱟᱹᱲ ᱠᱟᱱᱟᱞᱮ᱾ ᱱᱤᱛᱚᱜ ᱥᱤᱸᱜᱟᱹᱲ ᱵᱮᱲᱟ ᱦᱩᱭᱱᱟ᱾ ᱛᱚ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱱᱟ ᱵᱷᱤᱰᱤᱭᱳ ᱠᱩᱥᱤ ᱠᱟᱜᱼᱟ ᱯᱮ᱾ ᱱᱤᱛᱚᱜ ᱫᱚ ᱱᱟᱦᱟᱜ ᱟᱨᱦᱚᱸ ᱜᱟᱯᱟ ᱫᱚ ᱱᱟᱦᱟᱜ ᱢᱮᱱ ᱵᱟᱹᱫᱽ ᱪᱟᱞᱟᱜ ᱦᱩᱭᱩᱜᱼᱟ, ᱚᱠᱟ ᱡᱮ ᱠᱟᱹᱴᱤᱡ ᱪᱩᱞᱩᱝ ᱥᱟᱺᱜᱤᱧ ᱨᱮ ᱢᱮᱱᱟᱜ ᱛᱟᱞᱮᱭᱟ ᱵᱟᱹᱫᱽ, ᱚᱸᱰᱮ ᱜᱮ ᱪᱟᱞᱟᱜ ᱦᱩᱭᱩᱜ ᱛᱟᱞᱮᱭᱟ᱾ ᱟᱨ ᱥᱟᱶᱛᱮ ᱚᱱᱛᱮ ᱨᱮ ᱨᱮᱞᱣᱮ ᱞᱟᱭᱤᱱ ᱵᱮᱱᱟᱣᱮᱫᱼᱟ ᱠᱚ, ᱛᱚ ᱚᱱᱟᱜᱮ ᱱᱟᱦᱟᱜ ᱠᱟᱹᱴᱤᱡ ᱪᱩᱞᱩᱝ ᱟᱞᱮ ᱦᱚᱸ ᱧᱮᱞ ᱛᱚᱨᱟᱭᱟᱞᱮ᱾ ᱟᱞᱮ ᱦᱚᱸ ᱵᱟᱞᱮ ᱧᱮᱞ ᱟᱠᱟᱫ ᱞᱮ ᱨᱮᱞᱣᱮ ᱞᱟᱭᱤᱱ ᱚᱠᱟ ᱥᱮᱱ ᱠᱟᱛᱮ ᱵᱮᱱᱟᱣᱮᱫᱼᱟ ᱠᱚ᱾ ᱛᱚ ᱱᱚᱛᱮ ᱨᱮ ᱨᱮᱞᱣᱮ ᱞᱟᱭᱤᱱ ᱪᱟᱹᱞᱩ ᱟᱠᱟᱱᱟ, ᱢᱟᱱᱮ ᱢᱟᱞ ᱜᱟᱹᱰᱤ ᱠᱚ ᱟᱹᱜᱩ ᱞᱟᱹᱜᱤᱫ ᱪᱮᱫ ᱯᱳᱨ ᱵᱚᱱᱫᱚᱨ ᱢᱤᱫᱴᱤᱡ ᱴᱟᱭᱤᱯ ᱨᱮ ᱵᱮᱱᱟᱣ ᱞᱟᱹᱜᱤᱫ ᱠᱚ, ᱢᱟᱱᱮ ᱵᱚᱱᱫᱚᱨ ᱵᱮᱱᱟᱣ ᱞᱟᱹᱜᱤᱫ ᱠᱚ ᱱᱚᱣᱟ ᱵᱟᱹᱞᱤᱭᱟᱹᱯᱟᱲ ᱥᱮᱱ ᱨᱮ᱾ ᱛᱚ ᱚᱱᱟᱜᱮ ᱱᱟᱦᱟᱜ ᱜᱟᱯᱟ ᱧᱮᱞᱟᱞᱮ᱾ ᱛᱚ ᱥᱟᱶᱛᱮ ᱛᱟᱦᱮᱱ ᱛᱟᱵᱚᱱ ᱯᱮ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱱᱟᱦᱟᱜ ᱠᱩᱥᱤ ᱠᱟᱜᱼᱟ ᱯᱮ᱾ ᱟᱨ ᱡᱟᱹᱥᱛᱤ ᱵᱷᱤᱰᱤᱭᱳ ᱫᱚ ᱵᱟᱹᱞᱤᱧ ᱜᱚᱦᱚᱲᱮᱜᱼᱟ ᱞᱤᱧ᱾ ᱱᱚᱰᱮ ᱜᱮ ᱢᱩᱪᱟᱹᱫ ᱠᱟᱛᱮ ᱪᱟᱞᱟᱜ ᱠᱟᱱᱟᱞᱤᱧ ᱱᱤᱛᱚᱜ ᱚᱲᱟᱜ ᱥᱮᱱ ᱦᱩᱭ ᱠᱟᱛᱮ ᱠᱟᱹᱴᱤᱡ ᱪᱩᱞᱩᱝ ᱱᱩᱭ ᱱᱟᱦᱟᱜ ᱮᱱᱮᱡ ᱞᱟᱹᱜᱤᱫ ᱛᱮᱦᱮᱧ ᱥᱚᱨ ᱨᱮ ᱢᱤᱫᱴᱤᱡ ᱯᱨᱳᱜᱨᱟᱢ ᱨᱮ, ᱛᱚ ᱩᱱᱤᱭᱟᱜ ᱧᱮᱧᱮᱞ ᱜᱮ ᱱᱟᱦᱟᱜ ᱪᱟᱞᱟᱜ ᱞᱟᱹᱜᱤᱫ ᱞᱮ᱾ ᱢᱟ ᱛᱚᱵᱮ ᱱᱚᱰᱮ ᱜᱮ ᱛᱟᱦᱮᱱ ᱠᱟᱱᱟᱞᱤᱧ᱾ ᱴᱟᱴᱟ, ᱵᱟᱭ ᱵᱟᱭ᱾ ᱵᱟᱭ ᱵᱟᱭ ᱢᱟᱱᱤ᱾